ᱟᱭᱱᱟ᱾ ᱟᱭᱱᱟ᱾ ᱟᱞᱮ ᱵᱤᱱᱟᱹ ᱜᱟᱹᱞᱛᱤ ᱛᱮᱠᱚ ᱛᱟᱢ ᱞᱮ ᱛᱟᱱᱟ, ᱤᱱᱟᱹ ᱢᱮᱱᱛᱮ ᱟᱞᱮ ᱥᱮᱱᱚᱜ ᱛᱮ ᱟᱞᱮ ᱱᱟᱢ ᱛᱟᱱᱟ ᱱᱮᱱ ᱠᱳᱢᱯᱟᱱᱤ ᱛᱮ᱾ ᱟᱞᱮ ᱩᱣᱟ ᱜᱮᱞᱮ ᱥᱮᱱᱚᱜᱼᱟ᱾ देखिए, हम लोग को नहीं जाने दे रहा है। ᱡᱚᱦᱟᱨ ᱥᱟᱱᱟᱢ ᱜᱟᱛᱮ ᱠᱚ, ᱟᱨ ᱢᱤᱫᱴᱟᱝ ᱵᱷᱤᱰᱤᱭᱳ ᱨᱮ ᱥᱟᱹᱜᱩᱱ ᱫᱟᱨᱟᱢ ᱢᱮᱱᱟᱜᱼᱟ᱾ ᱤᱧ ᱜᱮ ᱴᱷᱟᱹᱠᱨᱟᱹ ᱥᱚᱨᱮᱱ ᱟᱨ ᱟᱯᱮ ᱯᱮ ᱧᱮᱞᱮᱫ ᱟᱵᱚᱣᱟᱜ ᱪᱮᱱᱮᱞ ᱥᱟᱱᱛᱟᱞᱤ ᱢᱤᱰᱤᱭᱟ ᱚᱯᱷᱤᱥᱤᱭᱟᱞ ᱨᱮ᱾ ᱛᱚ ᱜᱟᱛᱮ ᱠᱚ, ᱱᱟᱦᱟᱜ ᱱᱚᱣᱟ ᱵᱷᱤᱰᱤᱭᱳ ᱡᱟᱦᱟᱸ ᱠᱞᱤᱯ ᱯᱮ ᱧᱮᱞ ᱠᱮᱫ ᱛᱟᱵᱚᱱᱟ, ᱱᱚᱣᱟ ᱫᱚ ᱦᱩᱭᱩᱜ ᱠᱟᱱᱟ ᱛᱟᱢᱤᱞᱱᱟᱰᱩ ᱨᱮ ᱡᱟᱦᱟᱸ ᱫᱚ ᱟᱵᱚ ᱟᱹᱫᱤᱵᱟᱹᱥᱤ ᱠᱩᱲᱤ ᱠᱚ ᱚᱱᱟ ᱠᱟᱹᱢᱤ ᱡᱟᱞᱟᱛᱮ ᱛᱟᱢᱤᱞᱱᱟᱰᱩ ᱠᱚ ᱥᱮᱱ ᱟᱠᱟᱱ ᱛᱟᱦᱮᱱᱟ ᱟᱨ ᱚᱸᱰᱮ ᱚᱱᱟ ᱩᱱᱠᱩ ᱪᱮᱛᱟᱱ ᱨᱮ ᱟᱹᱰᱤ ᱨᱚᱠᱚᱢᱟᱜ ᱚᱛᱛᱟᱪᱟᱨ ᱦᱩᱭᱩᱜ ᱠᱟᱱᱟ, ᱡᱟᱦᱟᱸ ᱫᱚ ᱟᱯᱮ ᱵᱷᱤᱰᱤᱭᱳ ᱠᱞᱤᱯ ᱨᱮᱯᱮ ᱧᱮᱞ ᱠᱮᱫ ᱜᱮ ᱛᱟᱵᱚᱱᱟ᱾ ᱟᱨ ᱱᱚᱣᱟ ᱫᱚ ᱱᱩᱠᱩ ᱠᱩᱲᱤ ᱜᱤᱫᱽᱨᱟᱹ ᱫᱚ ᱟᱵᱚ ᱟᱹᱫᱤᱵᱟᱹᱥᱤ ᱠᱩᱲᱤ ᱠᱟᱱ ᱛᱟᱵᱚᱱᱟ ᱠᱚ, ᱡᱟᱦᱟᱸ ᱫᱚ ᱦᱚᱵᱚ ᱢᱮᱛᱟ ᱠᱚᱣᱟ᱾ ᱛᱚ ᱱᱩᱠᱩ ᱠᱷᱚᱵᱚᱨ ᱞᱮᱠᱟᱛᱮ ᱵᱟᱲᱟᱭ ᱧᱟᱢᱚᱜ ᱠᱟᱱᱟ, ᱱᱩᱠᱩ ᱫᱚ ᱡᱷᱟᱲᱠᱷᱚᱸᱰ, ᱢᱟᱱᱮ ᱟᱵᱚ ᱫᱤᱥᱚᱢ ᱡᱷᱟᱲᱠᱷᱚᱸᱰ ᱨᱤᱱ, ᱛᱟᱢᱤᱞᱱᱟᱰᱩ ᱛᱮ ᱠᱟᱹᱢᱤ ᱠᱚ ᱪᱟᱞᱟᱣ ᱠᱟᱱᱟ, ᱡᱟᱦᱟᱸ ᱫᱚ ᱯᱚᱥᱪᱤᱢ ᱥᱤᱝᱵᱷᱩᱢ ᱡᱤᱞᱟ ᱨᱮᱱᱟᱜ ᱥᱚᱱᱣᱟ ᱛᱷᱟᱱᱟ ᱪᱷᱮᱛᱨᱟ ᱠᱩᱰᱩᱵᱮᱲᱟ ᱟᱛᱳ ᱨᱤᱱ ᱠᱟᱱᱟ ᱠᱚ᱾ हम लोग को इतना मार रहा है डंडा से यहाँ पे, इसीलिए हम लोग जाएंगे। बिना गलती का मार दिया डंडा से। हम लोग कहीं नहीं जाएंगे, केवल घर जाएंगे। हम लोग को घर जाना है। ᱛᱟᱢ ᱠᱨᱤ ᱛᱟᱞᱮ ᱱᱤᱱᱤ ᱯᱟᱨᱮ, ᱛᱤ ᱠᱚ ᱨᱟᱹᱯᱩᱫ ᱛᱟᱨᱤ, ᱱᱤᱱᱤ ᱯᱟᱨᱮ᱾ ᱠᱟᱭ ᱥᱮᱱᱫᱟᱭᱮ, ᱥᱮᱱᱫᱚ ᱥᱮᱱᱫᱟᱭᱮ, ᱛᱤ ᱠᱚ ᱨᱟᱹᱯᱩᱫ ᱛᱟᱭ ᱡᱟᱱᱟ ᱠᱟᱭ ᱯᱟᱭᱴᱤ ᱫᱟᱭᱮ, ᱮᱱᱫᱚᱲᱚ ᱟᱞᱮ ᱚᱜᱮ ᱡᱟᱹᱱᱤᱡ ᱠᱚ ᱛᱟᱢ ᱞᱮᱭᱟ, ᱵᱤᱱᱟᱹ ᱜᱟᱹᱞᱛᱤ ᱛᱮᱠᱚ ᱛᱟᱢ ᱞᱮ ᱛᱟᱱ ᱨᱮᱫᱚ᱾ ᱢᱩᱥᱤᱝᱮᱢ ᱪᱩᱴᱤ ᱠᱮ ᱨᱮᱜᱮ ᱱᱤᱢᱤᱝ ᱠᱚ ᱛᱟᱢ ᱛᱟᱱᱟ, ᱤᱱᱟᱹ ᱢᱮᱱᱛᱮ ᱟᱞᱮ ᱠᱟᱞᱮ ᱛᱟᱭᱱᱮ ᱱᱤᱱᱛᱟ ᱥᱮᱱᱚᱜ ᱨᱮᱞᱮ᱾ ᱱᱤ ᱫᱚ ᱛᱟᱞᱮ ᱪᱩᱴᱤᱭᱚ ᱠᱟ ᱪᱩᱴᱤ ᱞᱤᱰᱟ ᱡᱟᱱᱟᱣ ᱠᱟ ᱯᱩᱨᱮ ᱢᱟᱭᱱᱮ ᱪᱩᱴᱤ ᱛᱟᱰᱟ᱾ ᱮᱱᱰᱮᱨᱤᱭᱚ ᱛᱟᱢ ᱠᱤᱰᱤ ᱠᱚ᱾ ᱛᱚᱯᱮ ᱧᱮᱞ ᱠᱮᱫ ᱜᱮᱭᱟ, ᱱᱚᱰᱮ ᱟᱹᱰᱤ ᱨᱚᱠᱚᱢᱟᱜ ᱚᱛᱛᱟᱪᱟᱨ ᱦᱩᱭᱩᱜ ᱠᱟᱱᱟ, ᱢᱟᱱᱮ ᱫᱚ ᱫᱟᱞ ᱠᱮᱫ ᱠᱚᱣᱟ ᱠᱚ, ᱡᱟᱦᱟᱸ ᱫᱚ ᱩᱱᱠᱩ ᱠᱚ ᱞᱟᱹᱭᱮᱫᱼᱟ ᱠᱤ ᱠᱟᱹᱢᱤ ᱫᱚ ᱰᱮᱞᱤ ᱜᱮᱠᱚ ᱠᱟᱹᱢᱤᱭᱮᱫᱼᱟ, ᱢᱟᱱᱮ ᱢᱤᱫ ᱫᱤᱱ ᱦᱚᱸ ᱪᱷᱩᱴᱤ ᱵᱟᱝ ᱠᱚ ᱦᱟᱛᱟᱣ ᱠᱟᱜᱼᱟ, ᱮᱱᱛᱮ ᱨᱮᱦᱚᱸ ᱱᱚᱝᱠᱟ ᱫᱟᱞ ᱛᱚᱞᱮᱫ ᱠᱚᱣᱟ ᱠᱚ᱾ ᱟᱨ ᱡᱟᱦᱟᱸ ᱫᱚ ᱵᱷᱤᱰᱤᱭᱳ ᱛᱮᱦᱚᱸ ᱵᱟᱲᱟᱭ ᱧᱟᱢᱚᱜ ᱠᱟᱱᱟ ᱠᱤ ᱢᱤᱫᱴᱟᱝ ᱫᱚ ᱟᱨᱦᱚᱸ ᱛᱤ ᱠᱚᱦᱚᱸ ᱛᱟᱭ ᱨᱟᱹᱯᱩᱫ ᱩᱛᱟᱹᱨ ᱟᱠᱟᱱᱟ ᱫᱟᱞ ᱫᱟᱞ ᱛᱮ᱾ ᱞᱚᱜᱚᱱ ᱥᱮ ᱞᱚᱜᱚᱱ ᱱᱩᱠᱩ ᱪᱮᱛᱟᱱ ᱨᱮ ᱠᱟᱨᱣᱟᱭ ᱦᱩᱭᱩᱜ ᱫᱚᱨᱠᱟᱨ ᱟᱨ ᱟᱵᱚᱨᱮᱱ ᱟᱹᱫᱤᱵᱟᱹᱥᱤ ᱠᱩᱲᱤ ᱠᱚ ᱚᱸᱰᱮ ᱠᱷᱚᱱᱟᱜ ᱡᱟᱦᱟᱸ ᱛᱤᱱᱟᱹᱜ ᱜᱮ ᱠᱟᱹᱢᱤ ᱠᱚ ᱥᱮᱱ ᱟᱠᱟᱱᱟ ᱥᱩᱨᱟᱪᱷᱤᱛ ᱟᱵᱚ ᱫᱤᱥᱚᱢ ᱛᱮ ᱟᱹᱜᱩ ᱫᱚᱨᱠᱟᱨ᱾ ᱛᱚ ᱜᱟᱛᱮ ᱠᱚ, ᱤᱧ ᱯᱟᱦᱴᱟ ᱥᱮᱫ ᱠᱷᱚᱱᱟᱜ ᱱᱤᱭᱟᱹ ᱜᱮ ᱟᱨᱫᱟᱥ ᱢᱮᱱᱟᱜᱼᱟ ᱠᱤ ᱱᱚᱝᱠᱟ ᱠᱟᱹᱢᱤ ᱟᱵᱚ ᱟᱹᱛᱷᱟᱹᱲᱤ ᱵᱟᱝ, ᱩᱱᱟᱹᱜ ᱵᱟᱝ ᱵᱟᱰᱟᱭ ᱟᱛᱮᱫ ᱠᱟᱹᱢᱤ ᱫᱤᱥᱚᱢ ᱛᱮ ᱵᱟᱵᱚᱱ ᱪᱟᱞᱟᱜᱼᱟ᱾ ᱱᱚᱣᱟ ᱵᱷᱤᱰᱤᱭᱳ ᱩᱱᱟᱹᱜ ᱥᱮᱭᱟᱨ ᱛᱟᱵᱚᱱ ᱯᱮ ᱠᱤ ᱡᱟᱦᱟᱸᱭ ᱚᱸᱰᱮ ᱚᱛᱛᱟᱪᱟᱨᱮᱫ ᱠᱚᱣᱟ ᱠᱚ ᱩᱱᱠᱩ ᱠᱚ ᱡᱮᱞ ᱵᱷᱮᱡᱟ ᱫᱚᱨᱠᱟᱨᱚᱜ ᱠᱟᱱᱟ, ᱦᱮᱸ ᱪᱮ? ᱜᱟᱛᱮ ᱠᱚ, ᱰᱷᱮᱨ ᱠᱷᱚᱱ ᱰᱷᱮᱨ ᱱᱚᱣᱟ ᱵᱷᱤᱰᱤᱭᱳ ᱛᱟᱵᱚᱱ ᱥᱮᱭᱟᱨ ᱛᱟᱵᱚᱱ ᱯᱮ, ᱟᱨ ᱡᱟᱦᱟᱱᱟᱜ ᱠᱚᱢᱮᱱᱴ ᱠᱚᱨᱮ ᱢᱮᱱᱟᱜᱼᱟ, ᱠᱚᱢᱮᱱᱴ ᱟᱛᱮ ᱡᱟᱹᱨᱩᱲ ᱞᱟᱹᱭ ᱛᱟᱵᱚᱱ ᱯᱮ᱾ ᱟᱨ ᱚᱱᱠᱟ ᱜᱮ ᱞᱮᱴᱮᱥᱴ ᱵᱷᱤᱰᱤᱭᱳ ᱧᱟᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱫᱚᱦᱚ ᱠᱟᱜ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱱᱮᱠᱥᱴ ᱵᱷᱤᱰᱤᱭᱳ ᱵᱚᱱ ᱧᱟᱯᱟᱢᱟ ᱱᱟᱭᱟ ᱵᱷᱤᱰᱤᱭᱳ ᱟᱹᱜᱩ ᱠᱟᱛᱮ᱾ ᱢᱟ ᱮᱱᱠᱷᱟᱱ ᱡᱚᱛᱚ ᱠᱚ ᱢᱩᱪᱟᱹᱫ ᱨᱮ ᱡᱚᱦᱟᱨ᱾